ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱵᱟᱹᱵᱩᱡ ᱵᱟᱵᱟ ᱫᱚ ᱵᱟᱥᱟ ᱟᱠᱟᱱ ᱜᱮᱭᱟ, ᱢᱮᱱᱟᱭ ᱜᱮᱭᱟ, ᱱᱤᱛᱚᱜ ᱦᱚᱸ ᱵᱟᱭ ᱵᱮᱨᱮᱫ ᱟᱠᱟᱱᱟ᱾ ᱱᱚᱰᱮ ᱫᱚ ᱠᱟᱹᱡ ᱨᱮᱥᱴ ᱧᱚᱜᱮᱜᱼᱟ, ᱞᱟᱸᱜᱟ ᱟᱠᱟᱱᱟᱭ ᱥᱮ ᱥᱤᱭᱳᱜ ᱛᱮ ᱚᱲᱟᱜ ᱨᱮ, ᱚᱱᱟᱛᱮ ᱠᱟᱹᱡ ᱵᱮᱨᱮᱫ ᱫᱚᱭ ᱵᱮᱨᱮᱫ ᱞᱮᱱᱟ, ᱫᱚᱦᱲᱟᱭ ᱡᱟᱹᱯᱤᱫ ᱟᱠᱟᱫᱼᱟ᱾ ᱟᱨ ᱵᱟᱹᱵᱩ ᱪᱮᱫ ᱮ ᱪᱤᱠᱟᱹᱭᱮᱫᱼᱟ? ᱵᱚᱫᱢᱟᱥ ᱠᱟᱱᱟᱭ ᱵᱟᱹᱵᱩ ᱦᱚᱸ, ᱟᱡ ᱵᱟᱵᱟ ᱦᱮᱡ ᱟᱠᱟᱱ ᱠᱷᱟᱱ ᱥᱚᱠᱛᱚᱭ ᱫᱩᱞᱟᱹᱲᱚᱜ ᱠᱟᱱᱟ, ᱤᱧ ᱥᱟᱶ ᱜᱮ ᱵᱟᱭ ᱢᱮᱥᱟᱜ ᱠᱟᱱᱟ᱾ ᱡᱚᱦᱟᱨ ᱧᱚᱜ ᱢᱮ ᱵᱟ᱾ ᱡᱚᱦᱟᱨ ᱜᱮ, ᱦᱟᱭ, ᱦᱟᱭ ᱧᱚᱜ ᱢᱮ᱾ ᱩᱫᱽᱜᱟᱹᱨ ᱪᱟᱵᱟ ᱟᱠᱟᱱᱟ ᱯᱩᱨᱟᱹ, ᱵᱤᱡᱤ ᱨᱮ ᱢᱮᱱᱟᱭᱟ, ᱮᱱᱮᱡ ᱡᱚᱝ ᱠᱟᱱᱟᱭ, ᱡᱚᱢᱮᱜᱼᱟᱭ, ᱮᱱᱮᱡ ᱡᱚᱝ ᱠᱟᱱᱟᱭ, ᱨᱟᱹᱥᱠᱟᱹ ᱨᱮ ᱢᱮᱱᱟᱭᱟ᱾ ᱛᱮᱦᱮᱧ ᱫᱚ ᱵᱟᱭ ᱪᱤᱱᱛᱟᱹ ᱵᱟᱲᱟᱜ ᱠᱟᱱᱟ, ᱵᱟᱵᱟ ᱥᱩᱨ ᱨᱮ ᱢᱮᱱᱟᱭᱟ ᱥᱮ, ᱚᱱᱟᱛᱮ᱾ ᱤᱧ ᱫᱚ ᱛᱟᱵᱚᱱᱤᱧ ᱤᱥᱤᱱ ᱵᱟᱲᱟᱭᱮᱫᱼᱟ᱾ ᱱᱚᱜᱼᱚᱭ ᱫᱟᱠᱟᱧ ᱪᱚᱸᱫᱟ ᱟᱠᱟᱫᱼᱟ᱾ ᱵᱟᱹᱵᱩᱡ ᱵᱟᱵᱟ ᱢᱮᱱᱮᱫᱼᱟ, ᱤᱧ ᱫᱚ ᱟᱬᱜᱟᱛ ᱨᱮ ᱫᱟᱠᱟ ᱨᱮᱸᱜᱮᱡ ᱤᱧ ᱠᱟᱱᱟ᱾ ᱚᱱᱟᱛᱮ ᱛᱮᱦᱮᱧ ᱫᱚ ᱟᱬᱜᱟᱛ ᱨᱮ ᱪᱚᱸᱫᱟ ᱦᱩᱭ ᱟᱠᱟᱱᱟ᱾ ᱟᱨ ᱟᱹᱞᱤᱧ ᱥᱩᱢᱩᱝ ᱫᱚ ᱦᱩᱱᱟᱹᱝ ᱱᱤᱛᱚᱜ ᱨᱮᱫᱚ ᱦᱩᱱᱟᱹᱝ ᱵᱟᱹᱞᱤᱧ ᱪᱚᱸᱫᱟᱭᱟ᱾ ᱟᱫᱚ ᱟᱡ ᱨᱮᱸᱜᱮᱡ ᱟᱠᱟᱱᱟ ᱥᱮ, ᱚᱱᱟᱛᱮ ᱪᱚᱸᱫᱟᱭ ᱠᱟᱱᱟᱞᱤᱧ᱾ ᱟᱨ ᱛᱮᱦᱮᱧ ᱫᱚ ᱟᱹᱞᱩ ᱟᱨ ᱵᱷᱩᱸᱰᱤ ᱟᱨ ᱨᱚᱦᱚᱲ ᱡᱤᱞᱤᱧ ᱩᱛᱩᱭᱮᱫᱼᱟ, ᱢᱮᱱᱫᱚ ᱛᱟᱵᱚ ᱥᱚᱭᱟᱵᱤᱱ᱾ ᱚᱱᱟᱜᱮ ᱱᱟᱦᱟᱜ ᱟᱭᱴᱮᱢ ᱦᱩᱭᱩᱜ ᱠᱟᱱᱟ, ᱟᱨ ᱪᱮᱫ ᱦᱚᱸ ᱵᱟᱹᱪᱩᱜᱼᱟ᱾ ᱯᱚᱨᱤᱵᱟ ᱠᱚ ᱪᱟᱵᱟ ᱟᱠᱟᱱᱟ ᱛᱟᱵᱚ, ᱟᱨ ᱵᱟᱞᱮ ᱪᱟᱞᱟᱣ ᱟᱠᱟᱱᱟ ᱚᱱᱟ ᱢᱟᱨᱠᱮᱴ ᱥᱮᱫ᱾ ᱢᱤᱫ ᱰᱚᱸᱰᱮᱠ ᱪᱟᱞᱟᱣ ᱧᱚᱜᱚᱜ ᱟᱞᱮ, ᱪᱮᱫ ᱩᱛᱩ ᱟᱲᱟᱜ ᱠᱚ ᱥᱚᱥᱛᱟ ᱧᱟᱢᱚᱜ ᱠᱟᱱᱟ, ᱚᱱᱟ ᱠᱚ ᱟᱹᱜᱩ ᱦᱩᱭᱩᱜᱼᱟ᱾ ᱟᱨ ᱨᱩᱣᱟᱹᱲᱟᱭ ᱱᱟᱦᱟᱜ ᱛᱮᱦᱮᱧ ᱜᱮ ᱵᱟᱹᱵᱩᱡ ᱵᱟᱵᱟ᱾ ᱟᱨᱦᱚᱸ ᱨᱤᱢᱤᱞ ᱨᱤᱢᱤᱞ ᱧᱮᱞᱚᱜ ᱠᱟᱱᱟ, ᱫᱟᱜ ᱮᱢᱟᱱ ᱠᱷᱟᱱᱮ ᱚᱠᱟ ᱠᱚᱨᱮ ᱜᱟᱱᱚᱜᱼᱟ ᱥᱤᱭᱳᱜ ᱠᱚ, ᱚᱱᱟ ᱠᱚᱨᱮ ᱞᱚᱥᱚᱫ ᱟᱠᱚᱣᱟᱭ᱾ ᱟᱨ ᱢᱩᱞᱤᱭᱟᱹ ᱟᱠᱟᱫ ᱠᱚᱣᱟᱞᱮ, ᱩᱱᱠᱩ ᱠᱚ ᱱᱟᱦᱟᱜ ᱛᱮᱦᱮᱧ ᱱᱟᱦᱟᱜ ᱡᱟᱦᱟᱸ ᱛᱤᱱᱟᱹᱜ ᱞᱚᱥᱚᱫ ᱟᱠᱟᱱᱟ, ᱚᱱᱟ ᱠᱚ ᱱᱟᱦᱟᱜ ᱠᱚ ᱨᱚᱦᱚᱭ ᱪᱟᱵᱟᱭᱟ᱾ ᱟᱨᱦᱚᱸ ᱡᱩᱫᱤ ᱫᱟᱜᱽ ᱠᱷᱟᱱᱮ ᱟᱨᱦᱚᱸ ᱞᱚᱥᱚᱫ ᱯᱟᱲᱟᱜᱼᱟ, ᱟᱨ ᱵᱟᱝᱠᱷᱟᱱ ᱫᱚ ᱱᱟᱦᱟᱜ ᱵᱟᱭ ᱜᱟᱱᱚᱜ ᱠᱟᱱᱟ᱾ ᱱᱚᱜᱼᱚᱭ ᱛᱟᱵᱚ ᱟᱭᱴᱮᱢ ᱫᱚ ᱱᱚᱜᱼᱚᱭ ᱱᱚᱝᱠᱟ᱾ ᱛᱮᱦᱮᱧ ᱫᱚ ᱨᱟᱥᱮ ᱧᱚᱜᱟᱜ ᱟᱹᱧ ᱱᱟᱦᱟᱜ᱾ ᱵᱟᱹᱵᱩ ᱟᱹᱰᱤ ᱡᱳᱨ ᱜᱮ ᱨᱟᱥᱮ ᱥᱟᱞᱟᱜ ᱫᱟᱠᱟᱭ ᱡᱚᱢᱮᱜᱼᱟ, ᱚᱱᱟᱛᱮ ᱥᱩᱠᱷᱟᱹ ᱫᱚ ᱱᱟᱦᱟᱜ ᱵᱟᱹᱧ ᱩᱛᱩᱭᱟ, ᱨᱟᱥᱮ ᱧᱚᱜᱟᱹᱧ᱾ ᱟᱨ ᱱᱚᱛᱮ ᱦᱚᱸ ᱫᱟᱠᱟ ᱤᱥᱤᱱ ᱮᱱᱟ ᱯᱟᱞᱮᱱ᱾ ᱦᱩᱭ ᱜᱚᱫ ᱮᱱᱟ᱾ ᱦᱩᱰᱤᱧ ᱦᱩᱰᱤᱧ ᱰᱮᱠᱪᱤ ᱨᱮ ᱵᱟᱨ ᱦᱚᱲ ᱛᱤᱱᱟᱹᱜ ᱮᱢ ᱡᱚᱢᱟ? ᱟᱨ ᱵᱟᱹᱵᱩ ᱦᱚᱸ ᱱᱟᱦᱟᱜ ᱠᱚᱢ ᱫᱷᱟᱨᱟ ᱜᱮ ᱡᱚᱢᱟ᱾ ᱟᱭᱴᱮᱢ ᱜᱤᱧ ᱧᱮᱞᱮᱫᱼᱟ ᱤᱧ ᱛᱟᱵᱚ᱾ ᱟᱯᱮ ᱪᱮᱫ ᱞᱮᱠᱟ ᱱᱟᱦᱟᱜ ᱯᱮ ᱧᱮᱞᱮᱫᱼᱟ ᱩᱛᱩ? ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱮᱛᱟᱭ ᱢᱮ, ᱩᱢᱩᱜ ᱟᱞᱟᱝ ᱪᱚᱞᱚ᱾ ᱩᱢᱩᱜ ᱟᱞᱟᱝ ᱪᱚᱞᱚ ᱢᱮᱛᱟᱭ ᱢᱮ᱾ ᱩᱢᱩᱜ᱾ ᱵᱮᱨᱮᱫ ᱱᱟᱭ ᱵᱟ? ᱵᱮᱨᱮᱫ ᱱᱟᱭ᱾ ᱟᱨ ᱱᱤᱛᱚᱝ ᱫᱚ ᱵᱟᱡᱟᱨ ᱥᱮᱫ ᱞᱮ ᱫᱟᱬᱟ ᱟᱹᱜᱩ ᱧᱚᱜᱟ᱾ ᱱᱟᱥᱮᱱᱟᱜ ᱮ ᱪᱩᱨᱩ ᱪᱩᱨᱩ ᱟᱹᱜᱩ ᱧᱚᱜ ᱞᱤᱧᱟ ᱟᱨ ᱱᱟᱦᱟᱜ ᱨᱩᱣᱟᱹᱲᱟᱭ ᱚᱲᱟᱜ ᱛᱮ᱾ ᱪᱮᱫ ᱠᱚ ᱠᱤᱨᱤᱧ ᱦᱩᱭᱩᱜᱼᱟ? ᱟᱨ ᱚᱠᱚᱭ ᱠᱟᱨᱮᱱᱴ ᱛᱟᱵᱚ ᱢᱤᱫ ᱰᱟᱦᱟ ᱪᱟᱞᱟᱜ ᱠᱟᱱᱟ ᱥᱮ, ᱧᱤᱫᱟᱹ ᱠᱚ ᱧᱩᱛ ᱨᱮ ᱵᱟᱹᱵᱩ ᱵᱚᱛᱚᱨᱚᱜ ᱠᱟᱱᱟ᱾ ᱟᱫᱚ ᱚᱱᱟ ᱪᱟᱨᱡᱤᱝ ᱵᱟᱞᱟ ᱞᱟᱭᱤᱴ ᱠᱚ ᱪᱮ ᱪᱮᱫ ᱠᱚ ᱱᱟᱦᱟᱜ ᱞᱮ ᱠᱤᱨᱤᱧᱟ, ᱵᱚᱞ ᱠᱚ, ᱠᱟᱨᱮᱱᱴ ᱪᱟᱞᱟᱣ ᱡᱚᱠᱷᱚᱡ ᱡᱩᱞᱩᱜ ᱫᱚ ᱚᱱᱟ ᱠᱚ᱾ ᱟᱨ ᱴᱷᱤᱠ ᱜᱮᱭᱟ, ᱟᱨ ᱠᱚᱞᱮᱡᱽ ᱱᱟᱦᱟᱜ ᱠᱟᱹᱡ ᱪᱟᱞᱟᱣ ᱧᱚᱜᱚᱜᱼᱟ ᱞᱮ, ᱳᱢᱮᱱᱥ ᱠᱚᱞᱮᱡᱽ᱾ ᱛᱚ ᱪᱮᱫ ᱠᱷᱟᱹᱛᱤᱨ ᱱᱟᱦᱟᱜ ᱞᱮ ᱪᱟᱞᱟᱜ ᱠᱟᱱᱟ᱾ ᱟᱨ ᱯᱷᱟᱥᱴ ᱥᱤᱞᱮᱠᱥᱚᱱ ᱢᱟ ᱚᱰᱚᱠ ᱟᱠᱟᱱᱟ +2 ᱮᱰᱢᱤᱥᱚᱱ ᱵᱟᱠᱷᱨᱟ, ᱚᱱᱟ ᱮᱰᱢᱤᱥᱚᱱ ᱵᱟᱠᱷᱨᱟ ᱜᱮ ᱱᱟᱦᱟᱜ ᱪᱟᱞᱟᱣ ᱦᱩᱭᱩᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱪᱮᱫ ᱠᱚ ᱠᱤᱨᱤᱧ ᱦᱩᱭᱩᱜ ᱠᱟᱱᱟ, ᱪᱮᱫ ᱠᱚ ᱠᱟᱹᱢᱤ ᱵᱟᱲᱟ ᱦᱩᱭᱩᱜ ᱠᱟᱱᱟ ᱵᱟᱡᱟᱨ ᱨᱮ᱾ ᱮᱦᱚᱵ ᱨᱮᱫᱚ ᱱᱟᱦᱟᱜ ᱛᱟᱵᱚ ᱢᱤᱱᱟ ᱵᱟᱡᱟᱨ ᱞᱮ ᱫᱟᱬᱟ ᱧᱚᱜᱮᱜᱼᱟ᱾ ᱢᱩᱪᱟᱹᱫ ᱢᱩᱪᱟᱹᱫ ᱵᱟᱪᱮ᱾ ᱯᱮᱱᱴ ᱠᱚ ᱚᱲᱮᱡ ᱪᱟᱵᱟᱜ ᱠᱟᱱᱟ ᱛᱤᱧ᱾ ᱮᱱᱛᱮ ᱨᱮᱦᱚᱸ ᱵᱷᱤᱲᱚᱜ ᱠᱟᱱ ᱜᱮᱭᱟ ᱠᱚ᱾ ᱛᱮᱦᱮᱧ ᱦᱩᱭᱱᱟ ᱛᱤᱱᱟᱹᱜ ᱛᱟᱹᱨᱤᱠᱷ ᱜᱚ? ᱛᱮᱦᱮᱧ 22, 23᱾ 22᱾ ᱮᱱᱛᱮ ᱨᱮᱦᱚᱸ ᱵᱷᱤᱲᱚᱜ ᱠᱟᱱ ᱜᱮᱭᱟ ᱠᱚ᱾ ᱟᱨ ᱪᱮᱫ ᱠᱚ ᱧᱮᱞ ᱦᱩᱭᱩᱜᱼᱟ, ᱥᱟᱨᱮᱡ ᱵᱟᱨᱮᱡᱟᱜ ᱠᱚ, ᱦᱮᱸ ᱪᱮ? ᱵᱟᱪᱷᱟᱣ ᱥᱟᱨᱮᱡᱟᱜ ᱠᱚᱵᱚ ᱠᱤᱨᱤᱧᱟ᱾ ᱫᱟᱜ ᱛᱮ ᱯᱩᱨᱟᱹ ᱞᱚᱴᱚᱨ ᱯᱚᱴᱚᱨ ᱪᱟᱵᱟ ᱟᱠᱟᱫᱼᱟᱭ, ᱛᱚᱸᱵᱟ ᱟᱠᱟᱱᱟ ᱫᱟᱜ ᱠᱚ᱾ ᱱᱚᱣᱟ ᱯᱟᱥᱴᱟ ᱫᱚ ᱯᱷᱟᱸᱠᱟ ᱫᱷᱟᱨᱟ ᱜᱮᱭᱟ᱾ ᱱᱚᱛᱮ ᱫᱚ ᱡᱟᱦᱟᱸ ᱢᱮᱴ ᱠᱚᱠᱚ ᱟᱴᱮᱫ ᱞᱮᱜᱼᱟ, ᱚᱱᱟ ᱠᱚᱫᱚ ᱯᱩᱨᱟᱹ ᱪᱷᱮᱪᱨᱟ ᱪᱟᱵᱟ ᱟᱠᱟᱱᱟ ᱛᱟᱲᱟᱢ ᱛᱟᱲᱟᱢ ᱛᱮ, ᱫᱟᱜ ᱛᱮ, ᱞᱚᱥᱚᱫ ᱛᱮ, ᱛᱟᱲᱟᱢ ᱛᱮ᱾ ᱪᱤᱞᱤ ᱤᱫᱤᱭᱮ? ᱯᱮᱨᱚᱴ ᱤᱫᱤᱭᱮ, 100 ᱴᱟᱠᱟ᱾ ᱪᱤᱠᱟᱹᱭᱟᱢ ᱵᱟ, ᱫᱚᱨᱠᱟᱨ ᱞᱮᱠᱟᱱᱟᱜ ᱤᱫᱤᱭ ᱢᱮ᱾ ᱦᱮᱸ? ᱜᱤᱫᱽᱨᱟᱹ ᱫᱚ ᱮᱱᱮᱡ ᱡᱚᱝ ᱜᱮ ᱫᱚᱨᱠᱟᱨ ᱫᱚ, ᱪᱮ ᱵᱟᱝ? ᱵᱟᱝᱟ, ᱪᱮᱦᱨᱟ ᱪᱮᱦᱨᱟ ᱠᱚ ᱤᱫᱤ ᱵᱤᱱ᱾ ᱯᱮᱨᱚᱴ ᱪᱮ ᱵᱟᱹᱞᱩ᱾ ᱮ ᱵᱟ, ᱛᱚᱠᱷᱤᱭᱟᱹ ᱤᱫᱤ ᱢᱮ, ᱛᱚᱠᱷᱤᱭᱟᱹ᱾ ᱛᱚᱠᱷᱤᱭᱟᱹ ᱵᱟᱹᱱᱩᱜᱼᱟ᱾ ᱛᱚᱠᱷᱤᱭᱟᱹ ᱤᱫᱤᱭᱟᱢ? ᱦᱮᱸ? ᱴᱟᱭᱜᱚᱨ ᱜᱮ᱾ ᱯᱷᱟᱭᱱᱟᱞᱤ ᱛᱟᱵᱚᱱ ᱱᱚᱜᱼᱚᱭ ᱱᱟᱜ ᱠᱚᱞᱮᱡᱽ ᱵᱷᱤᱛᱟᱹᱨ ᱛᱮ ᱵᱚᱞᱚ ᱦᱩᱭ ᱟᱠᱟᱱᱟ, ᱨᱟᱭᱨᱚᱝᱯᱩᱨ ᱣᱳᱢᱮᱱᱥ ᱠᱚᱞᱮᱡᱽ᱾ ᱟᱨ ᱢᱤᱫᱴᱟᱝ ᱵᱤᱴᱤ ᱜᱤᱫᱽᱨᱟᱹ ᱱᱟᱜ ᱮᱰᱢᱤᱥᱚᱱᱚᱜ ᱠᱟᱱᱟ᱾ ᱛᱮᱦᱮᱧ ᱯᱷᱟᱥᱴ ᱥᱤᱞᱮᱠᱥᱚᱱ ᱨᱮᱭᱟᱜ ᱮᱰᱢᱤᱥᱚᱱ ᱢᱮᱱᱟᱜᱼᱟ᱾ ᱯᱷᱟᱥᱴ ᱥᱤᱞᱮᱠᱥᱚᱱ ᱨᱮ ᱡᱟᱦᱟᱸᱭ ᱠᱚ ᱧᱟᱢ ᱟᱠᱟᱫᱼᱟ ᱠᱚ ᱛᱟᱵᱚ, ᱩᱱᱠᱩᱣᱟᱜ ᱮᱰᱢᱤᱥᱚᱱ ᱢᱮᱱᱟᱜᱼᱟ᱾ ᱛᱚ ᱱᱚᱜᱼᱚᱭ ᱯᱩᱨᱟᱹ ᱵᱷᱤᱲ ᱟᱠᱟᱱᱟ ᱠᱚ᱾ ᱛᱮᱦᱮᱧ ᱡᱟᱦᱟᱸᱭ ᱠᱚᱣᱟᱜ ᱮᱰᱢᱤᱥᱚᱱ ᱢᱮᱱᱟᱜᱼᱟ, ᱩᱱᱠᱩ ᱠᱚ ᱦᱮᱡ ᱟᱠᱟᱱᱟ ᱠᱚ᱾ ᱟᱹᱰᱤ ᱟᱹᱰᱤ ᱜᱟᱱ ᱜᱤᱫᱽᱨᱟᱹ ᱜᱮ ᱦᱮᱡ ᱟᱠᱟᱱᱟ ᱠᱚ᱾ ᱜᱚᱲᱚ ᱧᱚᱜ ᱟᱹᱠᱤᱱ ᱠᱟᱹᱱᱟᱹᱧ᱾ ᱟᱨ ᱮᱠᱞᱟ ᱜᱮ ᱦᱮᱡ ᱟᱠᱟᱱᱟ ᱠᱤᱱ ᱟᱹᱠᱤᱱ ᱦᱚᱸ ᱟᱹᱰᱤ ᱥᱟᱺᱜᱤᱧ ᱠᱷᱚᱱ᱾ ᱱᱚᱜᱼᱚᱭ ᱵᱤᱴᱤ ᱜᱤᱫᱽᱨᱟᱹ ᱫᱚ ᱞᱟᱡᱟᱜ ᱠᱟᱱᱟᱭ᱾ ᱟᱨ ᱱᱚᱰᱮ ᱫᱚ ᱛᱟᱵᱚ ᱦᱳᱥᱴᱮᱞ ᱵᱟᱠᱷᱨᱟ ᱱᱟᱦᱟᱜ ᱯᱷᱚᱨᱢ ᱮᱢᱚᱜ ᱠᱟᱱᱟ ᱠᱚ, ᱦᱳᱥᱴᱮᱞ ᱨᱮ ᱡᱟᱦᱟᱸᱭ ᱠᱚ ᱛᱟᱦᱮᱱᱟᱠᱚ ᱩᱱᱠᱩ ᱞᱟᱹᱜᱤᱫ ᱯᱷᱚᱨᱢ᱾ ᱵᱤᱴᱤ ᱜᱤᱫᱽᱨᱟᱹ ᱛᱟᱹᱠᱤᱱ ᱞᱟᱭᱤᱱ ᱟᱠᱟᱱᱟ ᱠᱤᱱ ᱥᱚᱠᱛᱚ ᱪᱟᱣᱞᱮ ᱟᱛᱟᱝ ᱞᱮᱠᱟ᱾ ᱥᱚᱠᱛᱚ ᱥᱟᱸᱜᱮ ᱢᱮᱱᱟᱜ ᱠᱚᱣᱟ ᱥᱮ, ᱥᱚᱠᱛᱚ ᱡᱤᱞᱤᱧ ᱠᱤᱱ ᱞᱟᱭᱤᱱ ᱟᱠᱟᱱᱟ᱾ ᱢᱮᱛᱟ ᱠᱤᱱ ᱠᱟᱹᱱᱟᱹᱧ ᱞᱟᱭᱤᱱ ᱦᱟᱛᱟᱲᱚᱜ ᱵᱮᱱ, ᱱᱟᱥᱮᱱᱟᱜ ᱠᱤᱨᱤᱧ ᱵᱟᱲᱟ ᱢᱮᱱᱟᱜᱼᱟ᱾ ᱟᱨ ᱤᱧ ᱫᱚ ᱛᱚᱵᱮ ᱢᱤᱱᱟ ᱵᱟᱡᱟᱨ ᱵᱟᱹᱧ ᱫᱟᱬᱟ ᱞᱮᱜᱼᱟ, ᱮᱱᱮ ᱠᱟᱹᱡ ᱪᱩᱞᱩᱝ ᱜᱤᱧ ᱫᱟᱬᱟ ᱜᱚᱫ ᱠᱮᱜᱼᱟ᱾ ᱟᱫᱚ ᱯᱚᱨᱮ ᱛᱮᱜᱮ ᱯᱷᱳᱱ ᱟᱹᱫᱤᱧᱟ ᱠᱤᱱ, ᱚᱰᱚᱠ ᱮᱱᱟᱹᱧ᱾ ᱟᱨ ᱵᱟᱹᱵᱩ ᱛᱟᱹᱠᱤᱱ ᱫᱚᱠᱤᱱ ᱫᱟᱬᱟ ᱠᱮᱜᱼᱟ, ᱪᱮᱫ ᱠᱚᱪᱚ ᱱᱟᱜ ᱠᱤᱱ ᱠᱤᱨᱤᱧ ᱟᱠᱟᱫᱼᱟ, ᱧᱮᱞᱟᱵᱚᱱ ᱦᱟᱸᱜ ᱛᱟᱭᱚᱢ ᱛᱮ ᱚᱱᱟ ᱫᱚ᱾ ᱟᱨ ᱱᱤᱛᱚᱝ ᱫᱚ ᱱᱚᱛᱮ ᱜᱮ ᱟᱨᱦᱚᱸ ᱱᱟᱜ ᱵᱟᱡᱟᱨ ᱥᱮᱫ ᱜᱮ ᱨᱩᱣᱟᱹᱲ ᱠᱟᱱᱟᱞᱮ᱾ ᱤᱧ ᱞᱟᱹᱜᱤᱫ ᱠᱤᱪᱷᱤ ᱜᱟᱱ ᱥᱟᱢᱟᱱ ᱠᱤᱨᱤᱧ ᱧᱚᱜ ᱦᱩᱭᱩᱜᱼᱟ᱾ ᱪᱮᱫ ᱯᱩᱭᱥᱟᱹ ᱠᱚ ᱤᱫᱤᱭᱮᱫᱼᱟ ᱛᱟᱵᱚ, ᱮᱰᱢᱤᱥᱚᱱ ᱯᱩᱭᱥᱟᱹ ᱠᱚᱞᱮᱡᱽ 5000, 4000, 5000, 4000 ᱠᱚ ᱤᱫᱤᱭᱮᱫᱼᱟ, ᱵᱟ ᱰᱷᱮᱨ ᱰᱷᱮᱨ ᱠᱚ ᱤᱫᱤᱭᱮᱫᱼᱟ᱾ ᱟᱨ ᱥᱟᱵᱥᱠᱨᱟᱭᱵᱟᱨ ᱥᱟᱞᱟᱜ ᱤᱧ ᱧᱟᱯᱟᱢ ᱞᱮᱱᱟ ᱜᱚ ᱠᱚᱞᱮᱡᱽ ᱨᱮ᱾ ᱟᱠᱚ ᱦᱚᱸᱠᱚ ᱦᱮᱡ ᱟᱠᱟᱱᱟ ᱮᱰᱢᱤᱥᱚᱱᱚᱜ᱾ ᱦᱟᱱᱛᱮ ᱨᱮᱱ ᱯᱟᱺᱰᱩᱯᱟᱹᱱᱤ ᱥᱮᱫ ᱨᱮᱱ᱾ ᱠᱩᱴᱩ ᱠᱚ ᱢᱮᱱᱟ, ᱠᱩᱴᱩ, ᱠᱩᱴᱩ ᱟᱹᱛᱩ᱾ ᱠᱩᱴᱩ ᱯᱤᱲ᱾ ᱯᱩᱨᱟᱹ ᱛᱮᱦᱮᱧ ᱫᱚ ᱛᱟᱵᱚ ᱯᱩᱨᱟᱹ ᱦᱟᱭ ᱞᱮᱵᱮᱞ ᱛᱮ ᱥᱤᱛᱩᱝ ᱠᱟᱱᱟ᱾ ᱯᱩᱨᱟᱹ ᱡᱷᱟᱜ ᱡᱷᱟᱜ ᱜᱮ ᱡᱷᱩᱲᱜᱷᱩᱲᱤ ᱪᱮ ᱜᱷᱩᱲᱜᱷᱩᱲᱤ ᱠᱷᱚᱨᱟ᱾ ᱜᱷᱩᱲᱜᱷᱩᱲᱤ ᱥᱤᱛᱩᱝ᱾ ᱫᱷᱤᱱᱟᱹᱝ ᱫᱚ ᱱᱟᱦᱟᱜ ᱯᱟᱞᱮ ᱵᱟᱰᱨᱟᱜ ᱫᱷᱟᱨᱟᱭ ᱫᱟᱜᱟ᱾ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱡᱟᱨᱟᱞ ᱡᱟᱨᱟᱞ ᱥᱤᱛᱩᱝ, ᱪᱮᱛᱟᱱ ᱨᱮᱦᱚᱸ ᱨᱤᱢᱤᱞ ᱫᱚᱭ ᱩᱴᱷᱟᱹᱣ ᱟᱠᱟᱫ ᱜᱮᱭᱟ, ᱮᱱᱛᱮ ᱨᱮᱦᱚᱸ ᱥᱤᱛᱩᱝ ᱠᱟᱱᱟ ᱯᱩᱨᱟᱹ᱾ ᱪᱟᱦᱟᱵ ᱵᱟᱲᱟᱭᱮᱫᱼᱟ ᱠᱚ ᱛᱮᱦᱮᱧ ᱫᱚ ᱦᱚᱲ ᱠᱚ ᱥᱤᱛᱩᱝ ᱛᱮ, ᱥᱤᱛᱩᱝ ᱛᱮ ᱵᱟ ᱪᱟᱦᱟᱵ ᱵᱟᱲᱟ᱾ ᱵᱟᱨᱤᱯᱟᱫᱟ 90 ᱠᱤᱞᱳᱢᱤᱴᱟᱨ, ᱵᱟᱞᱮᱥᱚᱨ 150 ᱠᱤᱞᱳᱢᱤᱴᱟᱨ᱾ ᱮᱱᱮᱡ ᱢᱮ, ᱮᱱᱮᱡ ᱠᱟᱱᱟᱢ ᱠᱷᱟᱹᱛᱤᱨᱤᱧ ᱠᱤᱨᱤᱧ ᱟᱠᱟᱫ ᱢᱮᱭᱟ᱾ ᱮᱱᱮᱡ ᱠᱟᱱᱟᱭ, ᱟᱹᱰᱤ ᱥᱞᱳᱭ ᱮᱱᱮᱡ ᱠᱟᱱᱟ᱾ ᱰᱟᱸᱰᱟ ᱛᱟᱭ ᱵᱮᱱᱰ ᱧᱚᱜ ᱟᱠᱟᱱᱟ, ᱵᱟᱭ ᱞᱩᱦᱩᱠ ᱫᱟᱲᱮᱭᱟᱜ ᱠᱟᱱᱟ ᱴᱷᱤᱠ ᱥᱮ᱾ ᱟᱨ ᱵᱟᱡᱟᱨ ᱥᱮᱫ ᱠᱷᱚᱱ ᱫᱚ ᱱᱟᱜ ᱨᱩᱣᱟᱹᱲ ᱦᱮᱡ ᱦᱩᱭ ᱱᱟᱞᱮ᱾ ᱟᱨ ᱨᱟᱜ ᱨᱟᱜ ᱛᱮ ᱵᱟᱱᱟ ᱦᱚᱲ ᱞᱤᱧ ᱯᱷᱩᱞᱟᱹᱣ ᱪᱟᱵᱟ ᱟᱠᱟᱱᱟ᱾ ᱮ ᱵᱟ, ᱱᱩᱭ ᱦᱚᱸ ᱨᱟᱜ ᱠᱮᱜᱼᱟᱭ᱾ ᱵᱟᱹᱵᱩ ᱟᱡ ᱵᱟᱵᱟ ᱨᱩᱣᱟᱹᱲ ᱮᱱᱟᱭ ᱥᱮ, ᱥᱚᱠᱛᱚ ᱨᱟᱜ ᱠᱮᱜᱼᱟᱭ᱾ ᱩᱭᱦᱟᱹᱨ ᱠᱮᱫᱮᱭᱟᱭ, ᱟᱡ ᱦᱚᱸ ᱪᱟᱞᱟᱜ ᱥᱟᱱᱟᱭᱮ ᱠᱟᱱᱟ ᱛᱟᱦᱮᱱ ᱚᱲᱟᱜ᱾ ᱟᱡᱟᱜ ᱨᱟᱜ ᱧᱮᱞᱛᱮ ᱤᱧ ᱦᱚᱸ ᱵᱮᱥ ᱵᱟᱹᱧ ᱵᱩᱡᱷᱟᱹᱣ ᱞᱮᱜᱼᱟ᱾ ᱤᱧ ᱦᱚᱸ ᱤᱢᱳᱥᱚᱱᱟᱞ ᱧᱚᱜ ᱮᱱᱟᱹᱧ, ᱜᱚᱲᱚ ᱧᱚᱜ ᱟᱫᱮᱭᱟᱹᱧ ᱡᱟᱦᱟᱱᱟᱜ᱾ ᱟᱨ ᱵᱳᱭ ᱠᱚᱞᱤᱧ ᱠᱤᱨᱤᱧᱟᱫ ᱫᱮ᱾ ᱪᱮᱫ ᱵᱳᱭ ᱠᱟᱱᱟ ᱢᱟ ᱫᱮᱥᱮ ᱫᱮᱠᱷᱟᱣ ᱧᱚᱜ ᱟᱵᱚᱱ᱾ ᱦᱳᱭ, ᱱᱚᱜᱼᱚᱭ ᱛᱟᱨᱟ ᱚ ᱟ, ᱚ ᱟ ᱵᱳᱭ ᱞᱤᱧ ᱠᱤᱨᱤᱧ ᱠᱟᱫᱮᱭᱟ᱾ ᱤᱝᱞᱤᱥ ᱛᱮᱦᱚᱸ ᱢᱮᱱᱟᱜᱼᱟ ᱟᱨ ᱦᱤᱱᱫᱤ ᱛᱮᱦᱚᱸ ᱢᱮᱱᱟᱜᱼᱟ ᱟᱨ ᱳᱰᱤᱭᱟ ᱛᱮᱦᱚᱸ ᱢᱮᱱᱟᱜᱼᱟ᱾ 3 in 1᱾ ᱮ ᱦᱚᱯᱚᱱ, ᱵᱟᱵᱟ ᱚᱠᱟᱭᱮᱱᱟᱭ ᱫᱩᱞᱟᱹᱲ? ᱚᱲᱟᱜ ᱪᱟᱞᱟᱣᱮᱱᱟᱭ᱾ ᱟᱞᱟᱝ ᱵᱟ ᱤᱫᱤ ᱠᱮᱫ ᱞᱟᱝᱟᱭ ᱪᱮ? ᱚᱠᱚᱭ ᱨᱟᱜ ᱠᱮᱜᱼᱟᱭ ᱵᱟ? ᱟᱨ ᱚᱱᱠᱟ᱾ ᱱᱤᱛᱚᱜ ᱦᱚᱸ ᱛᱟᱵᱚ ᱤᱢᱳᱥᱚᱱᱟᱞ ᱜᱚᱫᱚᱜ ᱠᱟᱱᱟ᱾ ᱡᱟᱹᱥᱛᱤ ᱠᱟᱛᱮ, ᱢᱟᱱᱮ, ᱤᱧ ᱦᱚᱸ ᱫᱩᱞᱟᱹᱲ ᱫᱩᱧ ᱫᱩᱞᱟᱹᱲ ᱜᱮᱭᱟ, ᱤᱧ ᱠᱷᱚᱱ ᱡᱟᱹᱥᱛᱤ ᱟᱨᱦᱚᱸ ᱟᱡ ᱵᱟᱵᱟ ᱜᱮ ᱫᱩᱞᱟᱹᱲᱮᱭᱟᱭ ᱥᱮ, ᱚᱱᱟᱛᱮ ᱟᱡ ᱵᱟᱵᱟ ᱵᱮᱜᱚᱨ ᱛᱟᱦᱮᱱ ᱠᱟᱱᱟᱭ, ᱟᱹᱰᱤ ᱡᱳᱨᱮ ᱠᱚᱥᱴᱚᱜ ᱠᱟᱱᱟ᱾ ᱟᱨ ᱯᱚᱨᱤᱥᱛᱷᱤᱛᱤ ᱤᱭᱟᱹᱛᱮ ᱛᱟᱦᱮᱸ ᱦᱩᱭᱩᱜ ᱠᱟᱱ ᱜᱮᱭᱟ᱾ ᱟᱨ ᱦᱟᱲᱟᱢ ᱵᱩᱰᱷᱤ ᱦᱚᱸ ᱛᱟᱵᱚ ᱮᱠᱞᱟ ᱮᱠᱞᱟ ᱛᱟᱦᱮᱱᱟᱢ, ᱟᱡ ᱦᱟᱸᱰᱮ ᱟᱢ ᱱᱚᱰᱮ, ᱟᱹᱰᱤ ᱠᱚᱥᱴᱚ ᱵᱩᱡᱷᱟᱹᱜᱼᱟ᱾ ᱛᱚ ᱡᱟᱦᱟᱸ ᱠᱚ ᱟᱨᱢᱤ ᱠᱚ ᱪᱟᱹᱠᱨᱤ ᱠᱟᱱᱟ ᱠᱚ ᱰᱤᱯᱷᱮᱱᱥ ᱠᱚᱨᱮ, ᱩᱱᱠᱩ ᱵᱟᱹᱦᱩ ᱠᱩᱲᱤᱭᱟᱜ ᱠᱟᱛᱷᱟ ᱠᱚ ᱩᱭᱦᱟᱹᱨᱮᱜ ᱟᱹᱧ ᱱᱤᱛᱚᱝ, ᱯᱷᱤᱞᱤᱝᱥ ᱦᱤᱡᱩᱜ ᱠᱟᱱᱟ, ᱩᱱᱠᱩ ᱛᱤᱱᱟᱹᱜ ᱢᱩᱥᱠᱤᱞ ᱨᱮ ᱛᱟᱦᱮᱱ ᱠᱟᱱᱟ ᱠᱚ, ᱢᱟᱱᱮ ᱟᱹᱰᱤ ᱠᱚᱥᱴᱚ ᱨᱮ ᱛᱟᱦᱮᱱ ᱠᱟᱱᱟ ᱠᱚ, ᱩᱭᱦᱟᱹᱨ ᱦᱤᱡᱩᱜᱼᱟ᱾ ᱛᱤᱨᱤ ᱯᱩᱨᱩᱥ, ᱢᱟᱱᱮ ᱟᱡ ᱢᱤᱫᱴᱷᱮᱱ ᱟᱢ ᱢᱤᱫᱴᱷᱮᱱ ᱛᱟᱦᱮᱱᱟᱢ, ᱟᱹᱰᱤ ᱢᱮᱫ ᱠᱷᱚᱱ ᱢᱮᱫ ᱫᱟᱜ ᱡᱚᱨᱚᱜ ᱠᱟᱱᱟ, ᱵᱟᱹᱧ ᱢᱮᱱ ᱫᱟᱲᱮᱭᱟᱜ ᱠᱟᱱᱟ᱾ ᱛᱚ ᱤᱧ ᱢᱟ ᱱᱚᱰᱮ ᱥᱩᱨ ᱨᱮᱜᱮ ᱢᱮᱱᱟᱭᱟ, ᱢᱟᱱᱮ 25 ᱠᱤᱞᱳᱢᱤᱴᱟᱨ ᱨᱮᱭᱟᱜ ᱰᱤᱥᱴᱮᱱᱥ, ᱮᱱ ᱨᱮᱦᱚᱸ ᱟᱹᱰᱤ ᱠᱚᱥᱴᱚ ᱵᱩᱡᱷᱟᱹᱜ ᱠᱟᱱᱟ ᱵᱷᱟᱹᱭ, ᱡᱟᱦᱟᱸ ᱫᱚ ᱡᱟᱦᱟᱸ ᱟᱠᱟᱱ ᱜᱮ, ᱪᱮᱫ ᱞᱮᱠᱟ ᱨᱮ ᱛᱟᱦᱮᱱᱟᱞᱤᱧ᱾ ᱟᱨ ᱱᱤᱛᱚᱜ ᱢᱟ ᱵᱟᱹᱵᱩᱣᱟᱜ ᱥᱠᱩᱞ ᱠᱚ ᱱᱟᱦᱟᱜ ᱟᱹᱣᱨᱤᱭᱟᱜᱼᱟ, ᱵᱟᱹᱞᱤᱧ ᱮᱰᱢᱤᱥᱚᱱ ᱟᱠᱟᱫᱮᱭᱟ, ᱱᱚᱝᱠᱟ ᱜᱮ ᱛᱟᱦᱮᱸ ᱯᱟᱹᱨᱠᱟᱹᱣ ᱦᱚᱪᱚᱭᱮ ᱠᱟᱹᱱᱟᱹᱧ᱾ ᱟᱨ ᱴᱨᱮᱱᱤᱝ ᱯᱤᱨᱤᱭᱳᱰ ᱪᱟᱹᱞᱩ ᱟᱠᱟᱱᱟ ᱛᱟᱹᱞᱤᱧ, ᱟᱨ ᱴᱨᱮᱱᱤᱝ ᱯᱤᱨᱤᱭᱳᱰ ᱨᱮᱢᱟ ᱟᱹᱰᱤᱜᱟᱱ ᱮᱴᱠᱮᱴᱚᱬᱮ ᱦᱤᱡᱩᱜ ᱜᱮᱭᱟ᱾ ᱛᱚ ᱱᱚᱜᱼᱚᱭ ᱱᱚᱝᱠᱟ ᱵᱟᱲᱟᱭ ᱠᱟᱱᱟᱞᱤᱧ ᱛᱮᱦᱮᱧ ᱫᱚ ᱯᱩᱨᱟᱹ ᱟᱹᱲᱤᱥ ᱜᱮ ᱵᱩᱡᱷᱟᱹᱣ ᱮᱱᱟ᱾ ᱟᱨ ᱟᱡ ᱦᱚᱸ ᱛᱟᱵᱚ ᱟᱹᱰᱤ ᱢᱚᱱᱮ ᱫᱩᱠ ᱫᱩᱠ ᱠᱟᱛᱮᱫ ᱜᱮ ᱵᱟᱹᱜᱤᱭᱟᱫ ᱞᱤᱧᱟᱭ᱾ ᱵᱟᱹᱵᱩᱭ ᱨᱟᱜᱮᱜᱼᱟ ᱥᱮ, ᱚᱱᱟᱛᱮ ᱟᱡ ᱦᱚᱸ ᱠᱩᱥᱤ ᱢᱚᱱᱮ ᱛᱮᱫᱚ ᱚᱲᱟᱜ ᱫᱚ ᱱᱟᱦᱟᱜ ᱵᱟᱭ ᱨᱩᱣᱟᱹᱲ ᱠᱟᱱᱟ᱾ ᱡᱚᱛᱚ ᱦᱚᱲ ᱞᱮ ᱤᱢᱳᱥᱚᱱᱟᱞ ᱮᱱᱟ᱾ ᱟᱨ ᱚᱱᱛᱮ ᱫᱟᱜ ᱧᱚᱜ ᱠᱮᱜᱼᱟᱭ ᱥᱮ, ᱟᱡ ᱵᱟᱝᱠᱷᱟᱱ ᱯᱟᱣᱟᱨ ᱴᱤᱞᱟᱨ ᱚᱠᱚᱭ ᱦᱚᱸ ᱵᱟᱠᱚ ᱞᱟᱜᱟᱣ ᱫᱟᱲᱮᱭᱟᱜᱼᱟ᱾ ᱛᱮ ᱥᱤᱭᱳᱜ ᱠᱚ ᱟᱡ ᱜᱮ ᱥᱤᱭᱳᱜ ᱟᱭ ᱛᱟᱞᱮ᱾ ᱟᱡ ᱱᱚᱰᱮ ᱛᱟᱦᱮᱱ ᱠᱷᱟᱱᱮ ᱚᱲᱟᱜ ᱨᱮᱭᱟᱜ ᱪᱟᱥ ᱠᱚ ᱵᱟᱭ ᱪᱟᱹᱞᱩᱜᱼᱟ ᱥᱮ᱾ ᱟᱨ ᱱᱤᱛᱚᱝ ᱛᱟᱵᱚ ᱯᱷᱳᱱ ᱞᱮᱫᱟᱭ ᱛᱟᱦᱮᱱ, ᱟᱫᱚ ᱢᱮᱱᱮᱫᱼᱟ, "ᱦᱤᱡᱩᱜ ᱵᱤᱱ ᱵᱟᱝᱠᱷᱟᱱ ᱵᱟᱨᱥᱤᱧ ᱚᱲᱟᱜ ᱨᱮ ᱛᱟᱦᱮᱱ ᱵᱤᱱ᱾" ᱵᱟᱹᱵᱩ ᱦᱚᱸ ᱨᱟᱜᱮᱜᱼᱟᱭ ᱥᱮ, ᱟᱡ ᱦᱚᱸ ᱚᱸᱰᱮ ᱢᱟᱱᱮ ᱠᱩᱥᱤᱛᱮ ᱵᱟᱭ ᱛᱟᱦᱮᱸ ᱫᱟᱲᱮᱭᱟᱜᱼᱟ, ᱟᱨ ᱟᱹᱞᱤᱧ ᱦᱚᱸ ᱱᱚᱰᱮ ᱟᱡ ᱵᱮᱜᱚᱨ ᱵᱟᱹᱞᱤᱧ ᱛᱟᱦᱮᱸ ᱫᱟᱲᱮᱭᱟᱜ ᱠᱟᱱᱟ᱾ ᱚᱱᱟᱛᱮ ᱦᱤᱡᱩᱜ ᱟᱭ ᱞᱟᱹᱭ ᱟᱠᱟᱫ ᱫᱚ, ᱦᱤᱡᱩᱜ ᱠᱟᱱᱟᱭ ᱥᱮ ᱱᱟᱦᱟᱜ ᱵᱟᱝᱟ᱾ ᱟᱨ ᱱᱤᱛᱚᱝ ᱵᱚᱥ ᱛᱮ ᱪᱟᱞᱟᱜ ᱟᱹᱞᱤᱧ ᱫᱚ, ᱱᱤᱛᱚᱜ ᱵᱷᱤᱲ ᱜᱮ ᱪᱟᱞᱟᱜᱼᱟ ᱵᱟᱨᱤᱯᱚᱫᱟ ᱵᱚᱥ ᱠᱚ᱾ ᱜᱤᱫᱽᱨᱟᱹ ᱢᱮᱥᱟ ᱱᱩᱭ ᱵᱟᱭ ᱟᱬᱜᱚᱱᱟ, ᱦᱮᱵᱮ ᱠᱚᱜᱼᱟᱭ ᱵᱚᱥ ᱪᱮᱛᱟᱱ ᱨᱮᱦᱚᱸ᱾ ᱢᱩᱥᱠᱤᱞ ᱜᱮᱭᱟ᱾ ᱟᱨ ᱫᱚᱛᱚ ᱯᱮᱱᱴ ᱠᱚ ᱥᱟᱢᱟᱱ ᱠᱚ ᱤᱫᱤᱭᱟᱞᱤᱧ, ᱠᱤᱪᱷᱤ ᱜᱟᱱ ᱞᱩᱜᱽᱲᱤ ᱠᱚ᱾ ᱚᱱᱟᱛᱮ ᱵᱮᱜᱽ ᱤᱧ ᱥᱟᱵᱟ ᱪᱮ ᱜᱤᱫᱽᱨᱟᱹ ᱦᱮᱵᱮᱭᱟᱹᱧ᱾ ᱚᱱᱟᱛᱮ ᱢᱮᱛᱟᱭ ᱠᱟᱹᱱᱟᱹᱧ, ᱦᱤᱡᱩᱜ ᱠᱷᱟᱱ ᱫᱚ ᱪᱟᱞᱟᱜ ᱟᱹᱞᱤᱧ᱾ ᱟᱨ ᱮᱱᱮ ᱜᱮ ᱨᱩᱣᱟᱹᱲ ᱟᱠᱟᱱᱟ, ᱮᱱᱮ ᱜᱮ ᱨᱟᱜ ᱦᱚᱢᱚᱨᱮᱜᱼᱟ ᱞᱤᱧ᱾ ᱟᱨ ᱦᱮᱡ ᱠᱷᱟᱱᱮ ᱦᱤᱡᱩᱜ ᱟᱭ ᱱᱟᱦᱟᱜ, ᱟᱨ ᱵᱟᱝᱠᱷᱟᱱ ᱫᱚ ᱚᱱᱠᱟ ᱛᱮᱜᱮ ᱛᱟᱦᱮᱸ ᱦᱩᱭᱩᱜᱼᱟ ᱱᱟᱦᱟᱜ᱾ ᱵᱟᱵᱟ ᱫᱚ? ᱪᱟᱞᱟᱣᱱᱟ ᱚᱲᱟᱜ᱾ ᱟᱞᱟᱝ ᱵᱟᱭ ᱤᱫᱤ ᱞᱮᱫ ᱞᱟᱝ ᱪᱮ? ᱱᱤᱛᱚᱜ ᱫᱚ ᱟᱡᱟᱜ ᱫᱩᱠ ᱫᱚ ᱪᱟᱵᱟᱭᱮᱱᱟ᱾ ᱱᱤᱛᱚᱜ ᱫᱚ ᱮᱱᱮᱡ ᱡᱚᱝ ᱨᱮ ᱤᱭᱟᱹᱭᱮᱱᱟᱭ᱾ ᱤᱧᱟᱹᱜ ᱫᱩᱠ ᱟᱹᱣᱨᱤ ᱪᱟᱵᱟᱜᱼᱟ᱾ ᱪᱟᱵᱟᱜᱼᱟ ᱱᱟᱦᱟᱜ, ᱪᱟᱵᱟ ᱫᱚ᱾ ᱪᱟᱵᱟᱭᱮᱱᱟ᱾ ᱪᱟᱵᱟᱭᱮᱱᱟ, ᱢᱤᱛᱟᱹᱧ ᱠᱟᱱᱟ, ᱟᱢᱟᱜ ᱫᱩᱠ ᱪᱟᱵᱟᱭᱮᱱᱟ᱾ ᱜᱤᱫᱽᱨᱟᱹ ᱫᱚ ᱛᱟᱵᱚ ᱢᱤᱫ ᱵᱮᱲᱟ ᱜᱮ, ᱢᱟᱱᱮ, ᱫᱩᱠ ᱜᱚᱫᱚᱜ ᱟᱠᱚ, ᱟᱨᱦᱚᱸ ᱮᱱᱮᱡ ᱡᱚᱝᱟᱜ ᱠᱚᱠᱚ ᱧᱟᱢ ᱞᱮᱠᱷᱟᱱ ᱫᱚ, ᱦᱳᱭ ᱵᱟ, ᱮᱱᱮᱡ ᱡᱚᱝᱟᱜ ᱠᱚᱠᱚ ᱧᱟᱢ ᱞᱮᱠᱷᱟᱱ ᱫᱚ ᱟᱨᱦᱚᱸ ᱠᱚ ᱵᱷᱩᱞᱟᱹᱣ ᱨᱩᱣᱟᱹᱲᱚᱜᱼᱟ᱾ ᱟᱨ ᱟᱵᱚ ᱥᱮᱬᱟ ᱦᱚᱲ ᱢᱟ ᱢᱤᱫ ᱫᱷᱟᱣ ᱵᱚ ᱫᱩᱠ ᱟᱠᱟᱱ ᱠᱷᱟᱱ ᱫᱚ ᱟᱹᱰᱤ ᱜᱷᱟᱹᱲᱤᱡ ᱛᱟᱦᱮᱱᱟ ᱚᱱᱟ ᱫᱩᱠ᱾ ᱛᱚ ᱚᱠᱚᱭᱮᱢ ᱞᱟᱹᱭᱟ ᱱᱤᱡᱮᱨᱟᱜ ᱫᱩᱠ ᱫᱚ? ᱚᱱᱟ ᱠᱷᱟᱹᱛᱤᱨ ᱟᱵᱚ ᱢᱤᱫᱴᱟᱝ ᱯᱷᱮᱢᱮᱞᱤ ᱵᱚ ᱵᱮᱱᱟᱣ ᱟᱠᱟᱫᱼᱟ ᱱᱚᱣᱟ ᱤᱭᱩᱴᱩᱵᱽ᱾ ᱮ ᱵᱟ! ᱚᱱᱟᱛᱮ ᱟᱯᱮ ᱜᱮ ᱛᱟᱵᱚᱱᱤᱧ ᱞᱟᱹᱭ ᱟᱯᱮ ᱠᱟᱱᱟ, ᱵᱟᱹᱲᱤᱡ ᱟᱞᱚᱯᱮ ᱵᱩᱡᱷᱟᱹᱣᱟ᱾ ᱴᱷᱤᱠ ᱜᱮᱭᱟ, ᱤᱱᱟᱹᱜ ᱜᱮ ᱵᱷᱤᱰᱤᱭᱳ ᱵᱚ ᱵᱮᱱᱟᱣ ᱦᱟᱛᱟᱲᱟ᱾ ᱪᱮᱫ ᱪᱤᱠᱟᱹᱜ ᱠᱟᱱᱟ ᱱᱟᱦᱟᱜ, ᱥᱮᱱᱚᱜ ᱠᱟᱱᱟᱞᱤᱧ ᱪᱮ ᱵᱟᱹᱞᱤᱧ ᱥᱮᱱᱚᱜ ᱠᱟᱱᱟ, ᱦᱤᱡᱩᱜ ᱠᱟᱱᱟᱭ ᱪᱮ ᱱᱟᱜ ᱵᱟᱝ᱾ ᱫᱩᱠ ᱛᱮ ᱟᱹᱰᱤ ᱜᱟᱱ ᱠᱟᱛᱷᱟ ᱛᱟᱵᱚᱱᱤᱧ ᱢᱮᱱ ᱠᱮᱜᱼᱟ, ᱠᱚᱥᱴᱚᱧ ᱵᱩᱡᱷᱟᱹᱣᱮᱫ ᱛᱮ ᱟᱞᱚ ᱯᱮ ᱟᱹᱲᱤᱥᱚᱜᱼᱟ᱾